परदेसी, परदेसी, अरे भगना ना, अरे घर छोड़ के, घर छोड़ के। Amazing! ᱢᱚᱡᱟ ᱵᱩᱡᱷᱟᱹᱣ᱾ ᱚᱠᱚᱭ ᱵᱟᱹᱧ ᱞᱟᱹᱭ ᱠᱚᱣᱟ, ᱵᱟᱹᱧ ᱵᱟᱲᱟᱭ ᱦᱚᱪᱚ ᱠᱚᱣᱟ᱾ ᱳᱭ! ᱳᱭ! ᱦᱮᱸ᱾ ᱦᱮᱸᱫᱟ, ᱪᱮᱫ ᱮᱢ ᱪᱤᱠᱟᱹᱫᱟ? ᱮᱱᱟᱝ ᱠᱷᱚᱱ ᱴᱷᱟᱹᱢᱯᱩ ᱩᱰᱤᱠ ᱛᱮ ᱦᱟᱺᱰᱤ ᱧᱩ ᱪᱟᱞᱟᱜ ᱦᱩᱭᱩᱜᱼᱟ, ᱚᱱᱟ ᱠᱟᱛᱷᱟ ᱠᱚᱫᱚ᱾ ᱪᱮᱫ ᱮᱢ ᱪᱤᱠᱟᱹᱫᱟ? ᱫᱤᱱᱟᱹᱢ ᱜᱮ ᱢᱮᱱᱫᱟ ᱦᱟᱺᱰᱤ ᱧᱩ, ᱦᱟᱺᱰᱤ ᱧᱩ, ᱟᱨ ᱦᱟᱺᱰᱤ ᱧᱩ ᱤᱧ ᱤᱫᱤ ᱠᱟᱛᱮ ᱟᱢ ᱵᱟᱢ ᱧᱩ ᱦᱚᱪᱚᱧᱟ ᱟᱨ ᱤᱧ ᱜᱮ ᱯᱩᱭᱥᱟᱹ ᱠᱚᱭᱤᱧᱟ᱾ ᱦᱳᱭ᱾ ᱟᱢ ᱛᱚ ᱥᱟᱢᱟᱝ ᱠᱟᱛᱷᱟ ᱱᱟ᱾ ᱟᱨ ᱱᱚᱛᱮ ᱪᱮᱫ ᱮᱢ ᱫᱮᱭᱟ ᱠᱮᱫᱟ? ᱪᱮᱫ ᱮᱢ ᱩᱠᱩ ᱠᱟᱜᱼᱟ ᱢᱟᱥᱮ? ᱞᱟᱹᱭ ᱢᱮ᱾ ᱪᱮᱫ ᱮᱢ ᱩᱠᱩ ᱠᱟᱜ ᱞᱮ ᱥᱮ? ᱟᱢ ᱦᱮᱡ ᱮᱱᱟ, ᱟᱫᱚ ᱤᱧ ᱫᱚ ᱚᱱᱟᱛᱮ ᱚᱱᱛᱮ ᱤᱫᱤᱭᱟ ᱠᱮᱜᱼᱟ ᱥᱮ᱾ ᱳ, ᱵᱟᱝᱟ᱾ ᱦᱳᱭ, ᱪᱮᱫ ᱪᱚᱢ ᱩᱠᱩ ᱠᱟᱜᱼᱟ? ᱤᱧ ᱪᱮᱫ ᱦᱚᱸ ᱵᱟᱹᱧ ᱩᱠᱩ ᱠᱟᱫᱟ᱾ ᱚᱪᱚᱜ ᱢᱮ᱾ ᱞᱟᱹᱭᱟᱢ ᱠᱟᱱᱟ ᱥᱮ ᱤᱧ ᱵᱟᱹᱧ ᱩᱠᱩ ᱠᱟᱜᱼᱟ, ᱤᱧ ᱟᱢ ᱦᱮᱡ ᱮᱱᱟ ᱚᱱᱛᱮ ᱠᱷᱚᱡ ᱤᱧ ᱥᱟᱢᱟᱝ ᱠᱮᱫᱟ ᱚᱱᱟ᱾ ᱵᱟᱝᱟ, ᱚᱪᱚᱜ ᱢᱮᱥᱮ᱾ ᱚᱪᱚᱜ ᱢᱮᱭᱟ᱾ ᱪᱤᱞᱤᱭᱟ ᱜᱩᱨᱤᱭᱮᱢ ᱩᱠᱩ ᱠᱟᱜ? ᱤᱧ ᱢᱟᱧ ᱢᱮᱱᱮᱫ ᱠᱮᱠ ᱭᱟ᱾ ᱵᱚᱵᱮ᱾ ᱟᱨᱮ ᱜᱩᱨᱤ ᱠᱟᱱᱟ, ᱜᱩᱨᱤ᱾ ᱤᱧ ᱫᱚᱧ ᱢᱚᱱᱮ ᱠᱟᱜ ᱛᱟᱦᱮᱱᱟ ᱚᱠᱚᱭ ᱪᱚ ᱠᱮᱠ ᱠᱚ ᱵᱩᱡᱩᱨ ᱦᱚᱴᱚ ᱟᱠᱟᱫ᱾ ᱟᱹᱰᱤ ᱵᱚᱠᱟ ᱜᱤᱫᱽᱨᱟᱹ ᱠᱚ ᱡᱚᱱᱚᱢ ᱠᱟᱫᱮᱭᱟ᱾ ᱥᱟᱞᱟ᱾ ᱚᱱᱟ, ᱤᱧ ᱫᱚ ᱚᱱᱮ ᱵᱟᱠᱚ ᱜᱮᱫᱟ ᱚᱱᱠᱟ᱾ ᱦᱮᱸ᱾ ᱚᱱᱮ ᱚᱱᱠᱟ ᱪᱮᱫ ᱠᱚ ᱦᱟᱯᱮ ᱵᱟᱨᱛᱷᱰᱮ, ᱚᱱᱟ ᱦᱟᱯᱮ᱾ ᱦᱮᱸ, ᱦᱮᱯᱤ ᱵᱟᱨᱛᱷᱰᱮ᱾ ᱦᱮᱸ, ᱦᱮᱸ, ᱚᱱᱟᱜᱮ᱾ ᱟᱫᱚ ᱤᱧ ᱫᱚ ᱵᱟᱹᱧ ᱵᱟᱲᱟᱭᱟ ᱛᱚ ᱚᱱᱟ ᱪᱮᱫ ᱠᱚ ᱢᱮᱛᱟᱜᱼᱟ? ᱟᱢᱟᱜ ᱪᱚᱠᱚᱨ ᱨᱮ ᱥᱟᱞᱟ ᱚᱱᱟᱧ ᱞᱮᱛᱨᱟᱭᱮᱱᱟ᱾ ᱱᱤᱛᱚᱜ ᱚᱱᱟ ᱫᱟᱜ ᱛᱮ ᱟᱹᱨᱩᱵ ᱥᱟᱯᱷᱟ ᱦᱩᱭᱩᱜᱼᱟ᱾ ᱟᱡ ᱦᱩᱭᱩᱜᱼᱟ ᱢᱟᱱᱮ ᱦᱩᱭᱩᱜᱼᱟ᱾ ᱫᱮᱞᱟ᱾ ᱚᱱᱟ ᱦᱟᱺᱰᱤ ᱧᱩ ᱞᱟᱝ ᱪᱟᱞᱟᱜᱼᱟ, ᱴᱷᱩᱢᱯᱩ ᱵᱩᱰᱷᱤ ᱴᱷᱮᱱ᱾ ᱤᱫᱤ ᱞᱟᱝ ᱧᱟᱢᱟ᱾